ᱡᱚᱦᱟᱨ ᱜᱮ ᱥᱟᱱᱟᱢ ᱠᱚ, ᱰᱤᱡᱤᱴᱟᱞ ᱱᱤᱭᱩᱡᱽ ᱯᱟᱦᱴᱟ ᱨᱮ ᱥᱟᱹᱜᱩᱱ ᱫᱟᱨᱟᱢ ᱯᱮ ᱠᱟᱱᱟ᱾ ᱟᱨ ᱱᱤᱭᱟᱹ ᱚᱠᱛᱮ ᱨᱮ ᱤᱧ ᱢᱤᱱᱟᱹᱧ ᱠᱟᱫᱤᱧᱟ ᱩᱫᱟᱞᱜᱩᱲᱤ ᱨᱮᱭᱟᱜ ᱥᱤᱝᱜᱟᱸᱣ ᱟᱛᱳ ᱨᱮ᱾ ᱟᱨ ᱛᱮᱦᱮᱧ ᱩᱫᱟᱞᱜᱩᱲᱤ ᱨᱮᱭᱟᱜ ᱥᱤᱝᱜᱟᱸᱣ ᱟᱛᱳ ᱨᱮ ᱛᱮᱦᱮᱧ ᱤᱧ ᱥᱮᱴᱮᱨ ᱠᱟᱱᱟ᱾ ᱟᱨ ᱛᱮᱦᱮᱧ ᱱᱚᱰᱮ ᱚᱠᱟ ᱫᱚ ᱯᱷᱨᱤ ᱥᱚᱦᱨᱟᱭ ᱯᱷᱮᱥᱴᱤᱵᱷᱟᱞ ᱠᱚ ᱢᱟᱱᱟᱣᱮᱫ ᱠᱟᱱᱟ᱾ ᱟᱨ ᱛᱮᱦᱮᱧ ᱢᱮᱱᱫᱚ ᱵᱤᱯᱤᱮᱯᱷ ᱫᱚᱞ ᱠᱷᱚᱱᱟᱜ, ᱚᱠᱟᱴᱟᱜ ᱵᱤᱯᱤᱮᱯᱷ ᱫᱚᱞ ᱨᱟᱱᱤᱝ ᱥᱚᱨᱠᱟᱨ ᱪᱟᱞᱟᱜ ᱠᱟᱱ, ᱚᱱᱟ ᱠᱷᱚᱱᱟᱜ ᱥᱟᱱᱛᱟᱞ ᱥᱮᱞ ᱞᱮᱠᱟᱛᱮ ᱛᱮᱦᱮᱧ ᱱᱚᱰᱮ ᱯᱷᱨᱤ ᱥᱚᱦᱨᱟᱭ ᱯᱷᱮᱥᱴᱤᱵᱷᱟᱞ ᱠᱚ ᱢᱟᱱᱟᱣᱮᱫ ᱠᱟᱱᱟ᱾ ᱟᱨ ᱱᱚᱣᱟ ᱠᱚ ᱤᱫᱤ ᱠᱟᱛᱮ ᱛᱮᱦᱮᱧ ᱧᱮᱞ ᱫᱟᱲᱮᱭᱟᱜ ᱠᱟᱱᱟ ᱵᱚᱱ, ᱱᱚᱰᱮ ᱜᱟᱫᱮᱞ ᱜᱟᱫᱮᱞ ᱦᱚᱲ ᱠᱚ ᱥᱮᱞᱮᱫ ᱠᱟᱱᱟ᱾ ᱟᱨ ᱧᱮᱞ ᱫᱟᱲᱮᱭᱟᱜ ᱠᱟᱱᱟ ᱵᱚᱱ, ᱱᱚᱰᱮ ᱟᱹᱰᱤ ᱰᱷᱮᱨ ᱠᱚ ᱨᱟᱭᱚᱛ ᱠᱚ ᱥᱮᱴᱮᱨ ᱠᱟᱱᱟ᱾ ᱟᱨ ᱱᱚᱰᱮ ᱢᱟᱨᱟᱝ ᱯᱮᱲᱟ ᱞᱮᱠᱟᱛᱮ ᱮᱰᱟᱵᱞᱤᱭᱩᱰᱤᱥᱤ ᱨᱮᱱ ᱦᱚᱸ ᱱᱮᱣᱛᱟ ᱛᱟᱦᱮᱸ ᱠᱟᱱᱟ, ᱮᱱᱠᱷᱟᱱ ᱱᱤᱛ ᱫᱷᱟᱹᱨᱤᱡ ᱛᱮ ᱩᱱᱤ ᱵᱟᱭ ᱥᱮᱴᱮᱨ ᱠᱟᱱᱟ᱾ ᱟᱨᱦᱚᱸ ᱚᱱᱮ ᱚᱱᱠᱟ ᱜᱮ ᱟᱨᱦᱚᱸ ᱱᱚᱣᱟ ᱵᱤᱯᱤᱮᱯᱷ ᱫᱚᱞ ᱨᱮᱱ ᱜᱮ ᱚᱠᱚᱭ ᱪᱚᱨᱚᱱ ᱵᱚᱲᱚ, ᱩᱱᱤ ᱥᱮᱞᱮᱫ ᱨᱮ ᱢᱮᱱᱟᱭ ᱠᱟᱫᱮᱭᱟ, ᱩᱱᱤ ᱦᱚᱸ ᱩᱱᱤᱭᱟᱜ ᱜᱟᱯᱟᱞᱢᱟᱨᱟᱣ ᱪᱟᱞᱟᱜ ᱠᱟᱱ ᱛᱟᱭᱟ᱾ ᱟᱨᱦᱚᱸ ᱱᱚᱰᱮ ᱟᱨ ᱠᱚᱢᱤᱴᱤ ᱨᱮᱱ ᱟᱨ ᱚᱠᱟᱴᱟᱜ ᱫᱚ ᱥᱟᱱᱛᱟᱞ ᱥᱮᱞ ᱨᱮᱱ ᱥᱮᱠᱨᱮᱴᱟᱨᱤ, ᱩᱱᱤ ᱛᱩᱞᱩᱡ ᱦᱚᱸ ᱢᱤᱫ ᱵᱟᱨ ᱜᱟᱯᱟᱞᱢᱟᱨᱟᱣ᱾ ᱡᱚᱦᱟᱨ ᱜᱮ ᱥᱟᱱᱟᱢ ᱠᱚ, ᱛᱮᱦᱮᱧ ᱱᱚᱰᱮ ᱥᱮᱴᱮᱨ ᱟᱠᱟᱱ ᱟᱯᱮ ᱡᱚᱛᱚ ᱢᱤᱰᱤᱭᱟ ᱜᱟᱛᱮ ᱠᱚ, ᱟᱨ ᱱᱚᱰᱮ ᱥᱮᱴᱮᱨ ᱟᱠᱟᱱ ᱛᱮᱦᱮᱧᱟᱜ ᱱᱚᱣᱟ ᱦᱮᱞᱢᱮᱞ ᱯᱨᱳᱜᱨᱟᱢ ᱨᱮ, ᱢᱤᱫ ᱫᱤᱱ ᱦᱮᱞᱢᱮᱞ ᱯᱨᱳᱜᱨᱟᱢ ᱨᱮ ᱛᱮᱦᱮᱧ ᱟᱯᱮᱭᱟᱜ ᱱᱚᱣᱟ ᱪᱮᱱᱮᱞ ᱥᱮᱫ ᱛᱮ ᱤᱧ ᱡᱚᱛᱚ ᱠᱚ ᱥᱟᱨᱦᱟᱣ ᱡᱚᱦᱟᱨ ᱤᱧ ᱮᱢᱟ ᱠᱚ ᱠᱟᱱᱟ᱾ ᱛᱮᱦᱮᱧ ᱮᱠᱪᱩᱭᱮᱞᱤ ᱱᱚᱰᱮ ᱚᱠᱟᱴᱟᱜ ᱵᱚᱱ ᱧᱮᱞ ᱠᱮᱫᱟ ᱥᱚᱨᱦᱟᱭ ᱟᱛᱟᱝ ᱫᱟᱨᱟᱢ, ᱛᱮᱦᱮᱧ ᱱᱚᱣᱟ ᱥᱚᱨᱦᱟᱭ ᱟᱛᱟᱝ ᱫᱟᱨᱟᱢ ᱨᱮ ᱮᱠᱮᱱ ᱢᱤᱫ ᱡᱟᱹᱛ ᱨᱮᱱ ᱫᱚ ᱵᱟᱹᱱᱩᱜ ᱠᱚᱣᱟ, ᱱᱚᱰᱮ ᱟᱨᱦᱚᱸ ᱥᱮᱞᱮᱫ ᱨᱮ ᱟᱵᱚ ᱥᱟᱶᱛᱮ ᱛᱮᱦᱮᱧ ᱟᱨᱦᱚᱸ ᱵᱚᱲᱚ ᱵᱚᱭᱦᱟ ᱠᱚᱦᱚᱸ ᱢᱮᱱᱟᱜ ᱠᱚᱣᱟ᱾ ᱛᱮᱦᱮᱧ ᱱᱚᱣᱟ ᱥᱚᱨᱦᱟᱭ ᱟᱛᱟᱝ ᱫᱟᱨᱟᱢ ᱨᱮ ᱛᱮᱦᱮᱧ ᱟᱭᱢᱟ ᱦᱚᱲ ᱠᱚ ᱢᱮᱱ ᱠᱮᱭᱟ ᱡᱮ ᱢᱤᱫ ᱫᱷᱚᱨᱢᱚ ᱨᱮᱱᱟᱜ ᱠᱟᱱᱟ, ᱢᱮᱱᱠᱷᱟᱱ ᱱᱚᱣᱟ ᱫᱚ ᱢᱤᱫᱴᱮᱱ ᱛᱮᱦᱮᱧ ᱱᱚᱰᱮ ᱚᱠᱟᱴᱟᱜ ᱞᱮ ᱢᱟᱱᱟᱣ ᱠᱮᱫᱟ, ᱱᱚᱣᱟ ᱫᱚ ᱢᱤᱫᱴᱮᱱ ᱡᱟᱹᱛᱤᱭᱟᱹᱨᱤ, ᱢᱮᱛᱟᱜ ᱢᱮ, ᱡᱟᱹᱛ ᱨᱮᱱᱟᱜ ᱢᱤᱫᱴᱮᱱ ᱯᱚᱨᱚᱵᱽ ᱠᱟᱱᱟ ᱢᱮᱱᱛᱮ ᱛᱮᱦᱮᱧ ᱱᱚᱰᱮ ᱞᱮ ᱢᱟᱱᱟᱣ ᱮᱫᱟ᱾ ᱡᱮᱦᱮᱛᱩ ᱟᱵᱚ ᱵᱚᱱ ᱢᱮᱱ ᱠᱮᱭᱟ ᱥᱟᱱᱛᱟᱲ ᱦᱚᱯᱚᱱ ᱠᱚ ᱟᱭᱢᱟ ᱟᱭᱢᱟ ᱫᱷᱚᱨᱢᱚ ᱨᱮ ᱵᱷᱟᱜᱽ ᱢᱮᱱᱟᱜ ᱠᱚᱣᱟ, ᱟᱨ ᱫᱷᱚᱨᱢᱚ ᱨᱮ ᱵᱷᱟᱜᱽ ᱢᱮᱱᱟᱜ ᱠᱚ ᱨᱮᱦᱚᱸ, ᱢᱮᱱᱠᱷᱟᱱ ᱮᱱ ᱨᱮᱦᱚᱸ ᱟᱵᱚ ᱥᱟᱱᱛᱟᱲ ᱦᱚᱯᱚᱱ ᱫᱚᱵᱚᱱ ᱢᱤᱫ ᱜᱮᱭᱟ, ᱥᱮ ᱡᱚᱛᱚ ᱦᱚᱲᱟᱜ ᱴᱟᱭᱴᱮᱞ ᱫᱚ ᱟᱵᱚ ᱥᱟᱱᱛᱟᱲ ᱡᱟᱹᱛᱟᱜ ᱠᱟᱱ ᱜᱮᱭᱟ᱾ ᱛᱚ ᱚᱱᱟ ᱤᱭᱟᱹᱛᱮ ᱟᱞᱮ ᱛᱮᱦᱮᱧ ᱱᱚᱰᱮ ᱞᱮ ᱜᱩᱱᱟᱹᱱ ᱮᱫᱟ ᱥᱮ ᱪᱤᱱᱛᱟᱹᱭᱮᱫᱟ, ᱟᱨ ᱚᱱᱟ ᱤᱭᱟᱹᱛᱮ ᱛᱮᱦᱮᱧ ᱱᱚᱣᱟ ᱚᱠᱟ ᱵᱚᱱ ᱧᱮᱞᱮᱫ ᱠᱟᱱ, ᱛᱮᱦᱮᱧ ᱱᱚᱣᱟ ᱫᱚ ᱥᱤᱝᱜᱟᱣ ᱟᱛᱳ ᱨᱮ, ᱩᱫᱟᱞᱜᱩᱲᱤ ᱡᱤᱞᱟᱹ ᱞᱟᱛᱟᱨ ᱨᱮ ᱢᱮᱱᱟᱜ ᱥᱤᱝᱜᱟᱣ ᱟᱛᱳ ᱨᱮ ᱛᱮᱦᱮᱧ ᱱᱚᱰᱮ ᱞᱮ ᱢᱟᱱᱟᱣᱮᱫ ᱠᱟᱱᱟ᱾ ᱟᱨ ᱛᱮᱦᱮᱧ ᱱᱚᱣᱟ ᱟᱯᱮᱭᱟᱜ ᱪᱮᱱᱮᱞ ᱥᱮᱫ ᱛᱮ ᱛᱮᱦᱮᱧ ᱱᱚᱜᱼᱚᱭ ᱥᱟᱱᱛᱟᱲ ᱥᱚᱨᱦᱟᱭ ᱯᱚᱨᱚᱵᱽ ᱧᱩᱛᱩᱢ ᱛᱮ ᱡᱚᱛᱚ ᱦᱚᱲ ᱠᱚ ᱨᱟᱹᱥᱠᱟᱹ ᱥᱚᱨᱦᱟᱭ ᱥᱮ ᱥᱟᱹᱜᱩᱱ ᱥᱚᱨᱦᱟᱭ ᱢᱮᱱᱛᱮ ᱦᱩᱵᱮᱪᱷᱟᱧ ᱮᱢᱟ ᱠᱚ ᱠᱟᱱᱟ᱾ ᱛᱮᱦᱮᱧ ᱱᱚᱣᱟ ᱠᱟᱛᱷᱟ ᱥᱟᱹᱨᱤᱜᱮ ᱥᱳᱥᱟᱞ ᱢᱤᱰᱤᱭᱟ ᱨᱮ ᱟᱹᱰᱤ ᱠᱚᱱᱴᱨᱳᱵᱷᱟᱨᱥᱤ ᱡᱟᱱᱟᱢᱚᱜ ᱠᱟᱱᱟ᱾ ᱛᱮᱦᱮᱧ ᱟᱫᱚᱢ ᱦᱚᱲ ᱫᱚᱠᱚ ᱢᱮᱱᱫᱟ ᱡᱮ ᱡᱟᱹᱛ ᱨᱮᱭᱟᱜ ᱥᱚᱨᱦᱟᱭ ᱠᱟᱱᱛᱮ ᱛᱮᱦᱮᱧ ᱟᱥᱟᱢᱤᱡ ᱛᱩᱞᱩᱡ ᱵᱟᱵᱚᱱ ᱥᱚᱨᱦᱟᱭᱚᱜᱼᱟ᱾ ᱟᱫᱚᱢ ᱦᱚᱲ ᱫᱚᱠᱚ ᱢᱮᱱᱫᱟ ᱛᱮᱦᱮᱧ ᱫᱚ ᱟᱵᱚᱣᱟᱜ ᱠᱮᱞᱮᱱᱰᱟᱨ ᱨᱮ ᱟᱵᱚᱣᱟᱜ ᱱᱤᱡᱮ ᱵᱷᱟᱹᱵᱤᱭᱟᱜ ᱚᱠᱟᱴᱟᱜ ᱫᱤᱱ ᱵᱟᱵᱚᱱ ᱧᱟᱢ ᱠᱟᱛᱮ ᱛᱮᱦᱮᱧ ᱫᱚ ᱟᱥᱟᱢ ᱨᱮ ᱡᱮᱦᱮᱛᱩ ᱵᱚᱱ ᱢᱮᱱ ᱠᱮᱭᱟ ᱟᱭᱢᱟ ᱞᱮᱠᱟ ᱠᱚᱲᱟ ᱠᱩᱲᱤ ᱠᱚ ᱵᱟᱦᱨᱮ ᱨᱮᱠᱚ ᱯᱟᱲᱦᱟᱜ ᱠᱟᱱ ᱛᱟᱵᱚᱱᱟ ᱟᱨ ᱟᱭᱢᱟ ᱞᱮᱠᱟ ᱦᱚᱲ ᱠᱚ ᱵᱟᱦᱨᱮ ᱨᱮᱠᱚ ᱛᱟᱦᱮᱱ ᱠᱟᱱᱟ᱾ ᱛᱮᱦᱮᱧ ᱠᱚᱲᱟ ᱠᱩᱲᱤ ᱠᱚ ᱥᱮ ᱯᱟᱲᱦᱟᱜ ᱠᱟᱱ ᱡᱩᱣᱟᱹᱱ ᱠᱚᱲᱟ ᱠᱩᱲᱤ ᱠᱚ ᱛᱮᱦᱮᱧ ᱮᱠᱪᱟᱹᱴᱤᱭᱟᱹ ᱵᱷᱟᱵᱮ ᱥᱮ ᱵᱚᱱ ᱢᱮᱱ ᱠᱮᱭᱟ ᱛᱮᱦᱮᱧ ᱟᱵᱚᱣᱟᱜ ᱥᱚᱨᱦᱟᱭ ᱧᱩᱛᱩᱢ ᱛᱮ ᱵᱚᱱᱫᱚ ᱵᱟᱠᱚ ᱧᱟᱢ ᱮᱫᱟ᱾ ᱛᱮᱦᱮᱧ ᱠᱟᱛᱷᱟ ᱢᱤᱫᱴᱮᱱ ᱵᱚᱱ ᱢᱮᱱ ᱞᱮᱠᱷᱟᱱ ᱛᱮᱦᱮᱧ ᱵᱚᱱᱫᱚ ᱵᱟᱠᱚ ᱧᱟᱢᱮᱫ ᱠᱟᱱᱛᱮ ᱛᱮᱦᱮᱧ ᱩᱱᱠᱩ ᱠᱚ ᱵᱚᱱᱫᱚ ᱵᱟᱠᱚ ᱧᱟᱢᱮᱫ ᱠᱟᱱᱛᱮ ᱛᱮᱦᱮᱧ ᱱᱚᱣᱟ ᱟᱥᱟᱢ ᱨᱮ ᱫᱚ ᱱᱚᱣᱟ ᱜᱮᱠᱚ ᱜᱚᱴᱟ ᱦᱚᱪᱚᱭᱮᱫᱟ ᱡᱮ 14 ᱛᱟᱹᱨᱤᱠᱷ ᱠᱷᱚᱱ ᱡᱩᱫᱤ ᱟᱵᱚ ᱵᱚᱱ ᱩᱢ ᱞᱮᱱᱠᱷᱟᱱ ᱥᱮ ᱥᱚᱨᱦᱟᱭ ᱵᱚᱱ ᱫᱚᱦᱚ ᱞᱮᱠᱷᱟᱱ ᱵᱷᱟᱜᱮ ᱦᱩᱭ ᱠᱚᱜᱼᱟ᱾ ᱪᱮᱫᱟᱜ ᱡᱮ 14 ᱛᱟᱹᱨᱤᱠᱷ ᱠᱷᱚᱱ ᱚᱠᱟ ᱨᱮᱫᱚ ᱢᱟᱜᱽ ᱵᱤᱦᱩ ᱦᱩᱭᱩᱜᱼᱟ, ᱢᱟᱜᱽ ᱵᱤᱦᱩ ᱥᱟᱶᱛᱮ ᱛᱮᱦᱮᱧ ᱚᱞ ᱟᱥᱟᱢ ᱨᱮᱱ ᱟᱵᱚᱨᱮᱱ ᱠᱚᱲᱟ ᱠᱩᱲᱤ ᱠᱚ ᱥᱮ ᱡᱩᱣᱟᱹᱱ ᱠᱚᱲᱟ ᱠᱩᱲᱤ ᱠᱚ ᱵᱚᱱᱫᱚ ᱠᱚ ᱧᱟᱢ ᱮᱫᱟ᱾ ᱟᱨ ᱟᱵᱚ ᱵᱚᱱ ᱢᱮᱱᱮᱫ ᱠᱟᱱ ᱡᱮ 9 ᱛᱟᱹᱨᱤᱠᱷ ᱨᱮᱵᱚᱱ ᱩᱢᱩᱜᱼᱟ ᱥᱮ ᱮᱴᱟᱜ ᱨᱮ ᱟᱫᱚᱢ ᱠᱚᱣᱟᱜ ᱫᱚ ᱥᱚᱨᱦᱟᱭ ᱯᱟᱨᱚᱢ ᱪᱟᱞᱟᱣᱱᱟ᱾ ᱛᱮᱦᱮᱧ ᱫᱚ ᱱᱚᱣᱟ ᱫᱚ, ᱤᱧ ᱫᱚ ᱱᱚᱣᱟ ᱨᱮᱱᱟᱜ ᱠᱚᱱᱴᱨᱳᱵᱷᱟᱨᱥᱤ ᱟᱹᱜᱩ ᱫᱚ ᱵᱟᱹᱧ ᱢᱮᱱᱫᱟ, ᱢᱮᱱᱠᱷᱟᱱ ᱱᱚᱰᱮ ᱟᱭᱢᱟ ᱞᱮᱠᱟᱱ ᱱᱮᱛᱟ ᱢᱮᱱᱟᱜ ᱠᱚᱣᱟ᱾ ᱛᱮᱦᱮᱧ ᱟᱭᱢᱟ ᱞᱮᱠᱟᱱ ᱱᱮᱛᱟ ᱠᱷᱟᱹᱛᱤᱨ ᱛᱮ ᱩᱱᱠᱩ ᱠᱚ ᱟᱹᱭᱩᱨᱮᱫ ᱠᱚᱣᱟ ᱡᱮ ᱟᱵᱚ ᱫᱚ ᱱᱚᱣᱟ ᱨᱮᱵᱚᱱ ᱩᱢᱩᱜᱼᱟ, ᱦᱟᱱᱟ ᱨᱮᱵᱚᱱ ᱩᱢᱩᱜᱼᱟ᱾ ᱢᱮᱱᱠᱷᱟᱱ ᱛᱮᱦᱮᱧ ᱱᱚᱣᱟ ᱵᱚᱱ ᱧᱮᱞ ᱠᱮᱭᱟ, ᱛᱮᱦᱮᱧ ᱟᱥᱟᱢ ᱫᱤᱥᱚᱢ ᱨᱮ ᱟᱵᱚ ᱠᱚᱣᱟᱜ ᱢᱤᱫᱴᱮᱱ ᱡᱟᱹᱛ ᱦᱤᱥᱟᱹᱵ ᱛᱮᱦᱚᱸ ᱥᱚᱨᱦᱟᱭ ᱥᱤᱠᱨᱤᱛᱤ ᱵᱟᱭ ᱧᱟᱢ ᱠᱟᱜᱼᱟ᱾ ᱟᱨ ᱥᱤᱠᱨᱤᱛᱤ ᱵᱟᱭ ᱧᱟᱢ ᱠᱟᱜ ᱛᱮ ᱛᱮᱦᱮᱧ ᱟᱞᱮ ᱢᱚᱛᱚᱡ ᱫᱚ ᱵᱟᱝ, ᱛᱮᱦᱮᱧ ᱟᱞᱮ ᱢᱚᱛᱚᱡ ᱫᱚ ᱵᱟᱝ, ᱟᱨᱦᱚᱸ ᱮᱴᱟᱜ ᱮᱴᱟᱜ ᱠᱚ ᱡᱟᱹᱛ ᱨᱮᱱ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱦᱚᱸᱠᱚ ᱢᱮᱱᱫᱟ ᱡᱮ ᱟᱵᱚᱣᱟᱜ ᱚᱠᱟᱴᱟᱜ ᱫᱚ ᱱᱚᱜᱼᱚᱭ ᱵᱚᱱᱫᱚ ᱵᱚᱱ ᱧᱟᱢᱮᱫ ᱠᱟᱱ, ᱱᱚᱣᱟ ᱨᱮ ᱥᱚᱨᱦᱟᱭ ᱦᱩᱭ ᱞᱮᱱᱠᱷᱟᱱ ᱫᱚ ᱟᱹᱰᱤ ᱢᱚᱡᱽ ᱦᱩᱭ ᱠᱚᱜᱼᱟ᱾ ᱛᱮᱦᱮᱧ ᱧᱮᱞ ᱧᱟᱢᱮᱱᱟ ᱢᱤᱫᱴᱮᱱ ᱫᱩᱠ ᱟᱱᱟᱜ, ᱛᱮᱦᱮᱧ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱫᱚ ᱱᱚᱣᱟ ᱠᱟᱱ ᱜᱮᱭᱟ ᱡᱮ ᱡᱚᱛᱚ ᱦᱚᱲᱟᱜ ᱜᱮ ᱟᱥ ᱛᱟᱦᱮᱸ ᱠᱟᱱᱟ ᱡᱮ ᱥᱮᱱᱴᱨᱟᱞ ᱥᱤᱞᱮᱠᱥᱚᱱ ᱵᱳᱨᱰ ᱨᱮ ᱪᱟᱹᱠᱨᱤ ᱵᱟᱹᱠᱨᱤ ᱠᱚ ᱮᱢ ᱦᱟᱯᱟᱴᱤᱧᱚᱜ ᱞᱟᱹᱜᱤᱫ ᱢᱤᱫᱴᱮᱱ ᱦᱚᱲ ᱦᱚᱯᱚᱱ ᱠᱷᱚᱱ ᱢᱤᱫᱴᱮᱱ ᱪᱮᱭᱟᱨᱢᱮᱱ ᱫᱚ ᱵᱟᱝ, ᱢᱤᱫᱴᱮᱱ ᱢᱮᱢᱵᱟᱨ ᱧᱟᱢᱚᱜ ᱨᱮᱱᱟᱜ ᱢᱤᱫᱴᱮᱱ ᱟᱥ ᱛᱟᱦᱮᱸ ᱠᱟᱱᱟ᱾ ᱟᱨ ᱱᱚᱣᱟ ᱥᱟᱹᱨᱤᱜᱮ ᱟᱞᱮ ᱠᱚᱦᱚᱸ ᱛᱤᱱᱨᱮ ᱟᱞᱮ ᱥᱟᱱᱛᱟᱞᱤ ᱠᱚᱢᱤᱭᱩᱱᱤᱴᱤ ᱥᱮᱞ ᱵᱤᱯᱮᱯ ᱥᱮᱱᱴᱨᱟᱞ ᱠᱚᱢᱤᱴᱤ ᱦᱩᱭᱛᱮ ᱛᱮᱦᱮᱧ ᱛᱤᱱᱨᱮ ᱪᱤᱯ ᱞᱮ ᱧᱟᱯᱟᱢ ᱟᱹᱜᱩᱭᱮᱫᱮ ᱠᱟᱱ ᱛᱟᱦᱮᱱᱟ, ᱡᱟᱹᱨᱩᱲ ᱜᱮ ᱩᱱᱤ ᱢᱮᱱᱮᱫ ᱠᱟᱱ ᱛᱟᱦᱮᱸ ᱠᱟᱱᱟ ᱡᱮ ᱟᱯᱮ ᱦᱚᱸ ᱡᱟᱹᱨᱩᱲ ᱜᱮ ᱢᱤᱫ ᱢᱮᱢᱵᱟᱨ ᱯᱮ ᱧᱟᱢᱮᱭᱟ ᱢᱮᱱᱛᱮ᱾ ᱢᱮᱱᱠᱷᱟᱱ ᱟᱞᱮ ᱦᱚᱸ ᱟᱹᱰᱤ ᱜᱚᱨᱚᱵᱽ ᱞᱮ ᱟᱹᱭᱠᱟᱹᱣᱮᱫ ᱠᱟᱱ ᱛᱟᱦᱮᱱᱟ, ᱡᱮᱦᱮᱛᱩ ᱵᱤᱴᱤᱥᱤ ᱛᱤᱱᱨᱮ ᱜᱚᱴᱷᱚᱱ ᱮᱱᱟ 2003 ᱨᱮ, ᱩᱱ ᱠᱷᱚᱱ ᱜᱮ ᱵᱚᱫᱚᱱ ᱦᱟᱸᱥᱫᱟ ᱟᱵᱚᱨᱮᱱ ᱚᱠᱚᱭᱴᱟᱜ ᱫᱚ ᱪᱟᱞᱟᱣᱱᱮ, ᱦᱟᱱᱟ ᱯᱩᱨᱤ ᱛᱮ ᱥᱮᱱ ᱞᱟᱦᱟᱭᱮᱱ, ᱛᱮᱦᱮᱧ ᱩᱱᱤ ᱦᱚᱸ ᱵᱤᱴᱤᱥᱤ ᱨᱮᱱ ᱥᱮᱠᱨᱮᱴᱟᱨᱤ, ᱢᱮᱛᱟᱜ ᱢᱮ ᱥᱤᱜᱽᱱᱮᱴᱟᱨᱤ ᱛᱟᱦᱮᱸ ᱠᱟᱱᱟ᱾ ᱟᱨ ᱩᱱᱤ ᱦᱚᱸ ᱟᱵᱚᱨᱮᱱ ᱛᱤᱱᱨᱮ ᱵᱤᱴᱤᱥᱤ ᱠᱚ ᱜᱚᱴᱷᱚᱱ ᱠᱮᱫᱟ, ᱩᱱ ᱚᱠᱛᱮ ᱨᱮᱜᱮ, ᱢᱮᱛᱟᱢ, ᱩᱱ ᱚᱠᱛᱮ ᱠᱷᱚᱱ ᱦᱚᱲᱟᱜ, ᱢᱮᱛᱟᱜ ᱢᱮ, ᱡᱟᱭᱜᱟ ᱵᱤᱴᱤᱥᱤ, ᱵᱤᱯᱤᱮᱯᱷ ᱨᱮ, ᱢᱮᱛᱟᱜ ᱢᱮ, ᱥᱮ ᱵᱤᱴᱤᱥᱤ ᱨᱮ ᱢᱮᱱᱟᱜᱼᱟ᱾ ᱟᱨ ᱫᱩᱠ ᱱᱚᱣᱟ ᱜᱮᱞᱮ ᱟᱹᱭᱠᱟᱹᱣ ᱮᱫᱟ, ᱛᱮᱦᱮᱧ ᱟᱞᱮ ᱦᱚᱸᱞᱮ ᱰᱤᱢᱟᱱᱰ ᱞᱮ ᱨᱮᱦᱚᱸ, ᱛᱮᱦᱮᱧ ᱟᱞᱮ ᱵᱟᱞᱮ ᱧᱟᱢ ᱞᱮᱫᱟ, ᱥᱮ ᱟᱵᱚ ᱥᱟᱱᱛᱟᱲ ᱦᱚᱲ ᱦᱚᱯᱚᱱ ᱠᱷᱚᱱ ᱥᱤᱮᱥᱯᱤ ᱢᱮᱢᱵᱟᱨ ᱨᱮ ᱛᱮᱦᱮᱧ ᱢᱤᱫᱴᱮᱡ ᱦᱚᱸ ᱮᱯᱚᱭᱮᱱᱴᱢᱮᱱᱴ ᱵᱟᱠᱚ ᱧᱟᱢ ᱞᱮᱫᱟ᱾ ᱵᱟᱨᱭᱟ ᱫᱚ ᱮᱢᱚᱱᱟ ᱫᱩᱨᱮᱨ ᱠᱟᱛᱷᱟ, ᱢᱮᱱᱠᱷᱟᱱ ᱢᱤᱫᱴᱮᱡ ᱦᱚᱸ ᱵᱟᱝ ᱧᱟᱢ ᱞᱮᱫᱟ᱾ ᱛᱮᱦᱮᱧ ᱟᱞᱮ ᱦᱚᱸ ᱡᱟᱹᱛ ᱦᱤᱥᱟᱹᱵ ᱛᱮ ᱫᱩᱠ ᱞᱮ ᱯᱨᱚᱠᱟᱥ ᱮᱫᱟ ᱡᱮ ᱪᱮᱫᱟᱜ ᱵᱟᱝ ᱦᱩᱭ ᱞᱮᱱᱟ ᱢᱮᱱᱛᱮ, ᱡᱮ ᱥᱟᱱᱛᱟᱲ ᱦᱚᱯᱚᱱ ᱠᱚ ᱪᱮᱫᱟᱜ ᱵᱟᱞᱮ ᱧᱟᱢ ᱞᱮᱫᱟ᱾ ᱛᱮᱦᱮᱧ ᱡᱟᱹᱨᱩᱲ ᱜᱮ ᱟᱞᱮ ᱥᱟᱱᱛᱟᱞᱤ ᱥᱮᱞ, ᱢᱮᱛᱟᱜ ᱢᱮ, ᱥᱮᱱᱴᱨᱟᱞ ᱠᱚᱢᱤᱴᱤ, ᱵᱞᱚᱠ ᱠᱚᱢᱤᱴᱤ ᱟᱨ ᱰᱤᱥᱴᱨᱤᱠᱴ ᱠᱚᱢᱤᱴᱤ ᱢᱤᱞᱟᱹᱣ ᱠᱟᱛᱮ ᱱᱚᱣᱟ ᱠᱚ ᱵᱤᱥᱚᱭ ᱛᱮ ᱟᱞᱮ ᱛᱚᱫᱟᱨᱚᱛ ᱫᱟ ᱥᱮ ᱪᱤᱱᱛᱟᱹᱭ ᱫᱟᱞᱮ, ᱡᱟᱛᱮ ᱟᱞᱮ ᱦᱚᱸ, ᱢᱮᱛᱟᱜ ᱢᱮ, ᱥᱟᱱᱛᱟᱲ ᱠᱷᱚᱡ ᱦᱚᱸ ᱢᱤᱫᱴᱮᱱ ᱥᱮᱱᱴᱨᱟᱞ ᱥᱤᱞᱮᱠᱥᱚᱱ ᱵᱳᱨᱰ ᱨᱮ ᱢᱤᱫ ᱢᱮᱢᱵᱟᱨ ᱞᱮ ᱧᱟᱢᱮ᱾ ᱚᱱᱟ ᱤᱭᱟᱹᱛᱮ ᱟᱞᱮ ᱦᱚᱸ, ᱟᱞᱮ ᱛᱮᱦᱮᱧᱟᱜ ᱢᱤᱰᱤᱭᱟ ᱛᱟᱞᱟᱛᱮ ᱟᱨ ᱥᱟᱶᱛᱮ ᱟᱞᱮ ᱦᱚᱸ ᱯᱟᱨᱥᱚᱱᱟᱞᱤ ᱞᱮ ᱜᱟᱯᱟᱞᱢᱟᱨᱟᱜ ᱠᱟᱱ ᱜᱮᱭᱟ, ᱡᱟᱛᱮ ᱟᱹᱰᱤ ᱩᱥᱟᱹᱨᱟ ᱥᱟᱱᱛᱟᱲ ᱠᱷᱚᱡ ᱢᱤᱫᱴᱮᱱ ᱥᱮᱱᱴᱨᱟᱞ ᱥᱤᱞᱮᱠᱥᱚᱱ ᱵᱳᱨᱰ ᱨᱮ ᱢᱮᱢᱵᱟᱨ ᱮᱢᱟ ᱞᱮ᱾ ᱡᱟᱹᱨᱩᱲ ᱜᱮ ᱛᱮᱦᱮᱧ ᱛᱤᱱᱨᱮ ᱵᱤᱯᱤᱮᱯᱷ ᱥᱚᱨᱠᱟᱨ ᱵᱟᱭ ᱛᱟᱦᱮᱸ ᱠᱟᱱᱟ, ᱟᱨ ᱛᱤᱱᱨᱮ ᱤᱞᱮᱠᱥᱚᱱ ᱦᱩᱭᱱᱟ, ᱤᱞᱮᱠᱥᱚᱱ ᱦᱩᱭ ᱞᱟᱦᱟᱨᱮ ᱵᱤᱯᱤᱮᱯᱷ ᱟᱜ ᱯᱟᱸᱪᱴᱤ ᱜᱮᱨᱮᱱᱴᱤ ᱛᱟᱦᱮᱸ ᱠᱟᱱᱟ᱾ ᱟᱨ ᱟᱢᱮᱢ ᱢᱮᱱ ᱠᱮᱫ ᱞᱮᱠᱟ ᱜᱮ ᱯᱟᱸᱪᱴᱤ ᱜᱮᱨᱮᱱᱴᱤ ᱨᱮ ᱯᱨᱚᱛᱷᱚᱢ ᱜᱮᱨᱮᱱᱴᱤ ᱫᱚ ᱛᱟᱦᱮᱸ ᱠᱟᱱ ᱛᱟᱭᱟ ᱦᱟᱥᱟ ᱯᱟᱴᱟ ᱨᱮᱱᱟᱜ᱾ ᱦᱟᱥᱟ ᱯᱟᱴᱟ ᱨᱮᱱᱟᱜ ᱛᱮᱦᱮᱧ ᱯᱨᱚᱥᱮᱥ ᱨᱮ ᱢᱮᱱᱟᱜ, ᱠᱟᱹᱢᱤ ᱪᱟᱞᱟᱜ ᱠᱟᱱᱟ᱾ ᱛᱮᱦᱮᱧ ᱡᱚᱛᱚ ᱦᱚᱲ ᱵᱚᱱ ᱵᱟᱲᱟᱭ ᱜᱮᱭᱟ ᱚᱱᱞᱟᱭᱤᱱ ᱮᱯᱞᱟᱭ ᱦᱩᱭᱩᱜᱼᱟ᱾ ᱛᱮᱦᱮᱧ ᱟᱭᱢᱟ ᱦᱚᱲ ᱜᱮ ᱱᱚᱝᱠᱟ ᱵᱟᱠᱚ ᱵᱩᱡᱷᱟᱹᱣ ᱮᱫᱟ ᱡᱮ ᱦᱟᱥᱟ ᱯᱟᱴᱟ ᱪᱤᱠᱟᱹ ᱛᱮᱵᱚᱱ ᱧᱟᱢ ᱠᱮᱭᱟ᱾ ᱛᱮᱦᱮᱧ ᱡᱟᱦᱟᱸᱭ ᱜᱮ ᱟᱵᱚᱨᱮᱱ ᱦᱚᱲ ᱠᱚ ᱡᱮᱢᱚᱱ ᱟᱞᱚ ᱠᱚ ᱜᱩᱱᱟᱹᱱᱚᱜ ᱡᱮ ᱚᱲᱟᱜ ᱚᱲᱟᱜ ᱨᱮᱜᱮ ᱦᱟᱥᱟ ᱯᱟᱴᱟ ᱠᱚ ᱠᱩᱞᱤᱭᱟ, ᱚᱱᱠᱟ ᱫᱚ ᱵᱟᱝ᱾ ᱢᱤᱫᱴᱮᱱ ᱥᱚᱨᱠᱟᱨᱤ ᱯᱨᱚᱥᱮᱥ ᱢᱮᱱᱟᱜᱼᱟ᱾ ᱛᱮᱦᱮᱧ ᱚᱱᱟ ᱥᱚᱨᱠᱟᱨᱤ ᱯᱨᱚᱥᱮᱥ ᱨᱮ ᱛᱤᱱᱨᱮ ᱟᱵᱚ ᱵᱚᱱ ᱮᱯᱞᱟᱭᱟ, ᱛᱤᱱᱨᱮ ᱟᱵᱚᱣᱟᱜ ᱡᱚᱛᱚ ᱰᱚᱠᱩᱢᱮᱱᱴᱥ ᱵᱷᱮᱨᱤᱯᱷᱤᱠᱮᱥᱚᱱ ᱦᱩᱭᱩᱜᱼᱟ, ᱛᱤᱱᱨᱮ ᱦᱟᱥᱟ ᱯᱟᱴᱟ ᱠᱚ ᱮᱢᱟ ᱠᱚᱣᱟ, ᱤᱧ ᱥᱮ ᱥᱟᱱᱛᱟᱞᱤ ᱠᱚᱢᱤᱭᱩᱱᱤᱴᱤ ᱥᱮᱞ ᱦᱤᱥᱟᱹᱵ ᱛᱮ ᱟᱞᱮ ᱦᱚᱸ ᱱᱚᱣᱟ ᱠᱚ ᱱᱤᱭᱮ ᱛᱮ ᱟᱞᱮ ᱞᱮ ᱜᱟᱞᱢᱟᱨᱟᱜ ᱠᱟᱱᱟ ᱡᱮ ᱪᱮᱫ ᱞᱮᱠᱟᱛᱮ ᱦᱟᱥᱟ ᱯᱟᱴᱟ ᱠᱚ ᱧᱟᱢ ᱫᱟᱲᱮ ᱠᱮᱭᱟ ᱟᱵᱚᱨᱮᱱ ᱦᱚᱲ ᱦᱚᱯᱚᱱ ᱠᱚ, ᱥᱮ ᱟᱵᱚ ᱠᱚ ᱪᱮᱫ ᱞᱮᱠᱟ ᱵᱚᱱ ᱧᱟᱢ ᱫᱟᱲᱮ ᱠᱮᱭᱟ᱾ ᱛᱮᱦᱮᱧ ᱟᱸᱥ ᱢᱮᱱᱟᱜᱼᱟ ᱛᱤᱱᱨᱮ ᱦᱟᱥᱟ ᱯᱟᱴᱟ ᱠᱚ ᱮᱢᱟ ᱠᱚᱣᱟ ᱟᱵᱚᱨᱮᱱ ᱦᱚᱲ, ᱤᱧ ᱱᱮᱦᱚᱨ ᱠᱚ ᱠᱟᱱᱟ ᱟᱵᱚ ᱥᱟᱱᱛᱟᱲ ᱡᱟᱹᱛ ᱠᱚ, ᱡᱟᱛᱮ ᱟᱵᱚᱣᱟᱜ ᱚᱠᱟ ᱠᱚᱫᱚ ᱦᱟᱥᱟ ᱯᱟᱴᱟ ᱧᱟᱢᱚᱜ ᱞᱟᱹᱜᱤᱫ ᱡᱩᱫᱤ ᱟᱵᱚ ᱚᱫᱷᱤᱠᱟᱨ ᱵᱚᱱ ᱢᱮᱱᱮᱫ ᱠᱟᱱ ᱠᱷᱟᱡ, ᱧᱟᱢᱚᱜ ᱞᱟᱹᱜᱤᱫ ᱵᱚᱱ ᱢᱮᱱᱮᱫ ᱠᱟᱱ ᱠᱷᱟᱡ, ᱡᱟᱹᱨᱩᱲ ᱜᱮ ᱟᱵᱚ ᱚᱱᱞᱟᱭᱤᱱ ᱨᱮᱵᱚᱱ ᱮᱯᱞᱟᱭᱟ᱾ ᱚᱱᱞᱟᱭᱤᱱ ᱨᱮ ᱮᱯᱞᱟᱭ ᱠᱟᱛᱮ ᱡᱟᱛᱮ ᱟᱵᱚᱣᱟᱜ ᱵᱷᱮᱨᱤᱯᱷᱟᱭ ᱢᱚᱡᱽ ᱦᱩᱭᱩᱜᱼᱟ ᱟᱨ ᱚᱱᱠᱟᱛᱮ ᱟᱵᱚ ᱵᱚᱱ ᱧᱟᱢ᱾